ᱥᱟᱱᱛᱟᱞᱤ ᱞᱤᱴᱟᱨᱮᱪᱟᱨ ᱢᱮᱱᱫᱚ ᱥᱟᱱᱛᱟᱞᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱜᱟᱞᱢᱟᱨᱟᱣᱟ ᱥᱮ ᱵᱚᱱ ᱧᱮᱞᱟ ᱡᱮ 2024 ᱨᱮᱱᱟᱜ ᱟᱫᱚ ᱢᱟᱫᱽᱫᱷᱚᱢᱤᱠ ᱵᱤᱱᱤᱰ ᱦᱩᱭ ᱥᱟᱹᱛ ᱞᱮᱱᱟ, ᱚᱱᱟ ᱨᱮᱱᱟᱜ ᱤᱝᱞᱤᱥ ᱠᱚᱥᱪᱮᱱ ᱯᱮᱯᱟᱨ ᱛᱮᱦᱮᱧ ᱵᱚᱱ ᱧᱮᱞᱟ, ᱢᱮᱱᱫᱚ ᱥᱮᱠᱮᱱᱰ ᱞᱮᱝᱜᱩᱭᱮᱡᱽ᱾ ᱴᱟᱭᱤᱢ ᱢᱮᱱᱟᱜ ᱟᱠᱟᱫᱟ ᱱᱚᱰᱮ, ᱥᱮᱱᱴᱟᱨ ᱚᱠᱟ ᱥᱮᱱᱴᱟᱨ ᱨᱮ ᱵᱤᱱᱤᱰ ᱯᱟᱲᱟᱜ ᱛᱟᱯᱮᱭᱟ, ᱚᱱᱟ ᱥᱮᱱᱴᱟᱨ ᱨᱮᱱᱟᱜ ᱧᱩᱛᱩᱢ ᱚᱸᱰᱮ ᱚᱞ ᱦᱩᱭᱩᱜᱼᱟ᱾ ᱟᱨ ᱚᱱᱠᱟ ᱠᱤᱱᱛᱩ ᱵᱩᱠᱞᱮᱴ ᱱᱟᱢᱵᱟᱨ ᱥᱮ ᱤᱭᱟᱹ ᱱᱟᱢᱵᱟᱨ ᱠᱚ ᱛᱟᱦᱮᱱ ᱠᱟᱱᱟ᱾ ᱠᱚᱥᱪᱮᱱ ᱨᱮᱜᱩᱞᱟᱨ ᱠᱚᱫᱚ 90 ᱟᱨ ᱮᱠᱥᱴᱟᱨᱱᱟᱞ ᱠᱮᱱᱰᱤᱰᱮᱴ ᱠᱚᱫᱚ ᱛᱟᱭ᱾ ᱚᱱᱟ ᱨᱳᱞ ᱱᱮᱢ ᱟᱨ ᱨᱮᱡᱤᱥᱴᱨᱮᱥᱚᱱ ᱱᱟᱢᱵᱟᱨ ᱚᱞ ᱦᱩᱭᱩᱜᱼᱟ᱾ ᱛᱚ ᱚᱱᱠᱟᱜᱮ ᱥᱟᱱᱟᱢ ᱯᱮᱯᱟᱨ ᱨᱮᱱᱟᱜ ᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱚᱠᱟ ᱨᱮᱠᱚ ᱥᱮᱠᱥᱮᱱ ᱚᱠᱟ ᱞᱮᱠᱟᱛᱮ ᱱᱟᱢᱵᱟᱨ ᱦᱟᱹᱴᱤᱧ ᱠᱚ ᱢᱮᱱᱟᱜ ᱟᱠᱟᱫᱟ᱾ ᱥᱮᱠᱥᱮᱱ 1 ᱨᱮ ᱨᱤᱰᱤᱝ ᱠᱚᱢᱯᱨᱤᱦᱮᱱᱥᱮᱱ ᱥᱤᱱ 20, ᱨᱤᱰᱤᱝ ᱠᱚᱢᱯᱨᱤᱦᱮᱱᱥᱮᱱ ᱟᱱᱥᱤᱱ 20᱾ ᱥᱮᱠᱥᱮᱱ B ᱨᱮ ᱜᱨᱟᱢᱟᱨ ᱮᱱᱰ ᱵᱷᱳᱠᱟᱵᱩᱞᱟᱨᱤ 20, ᱥᱮᱠᱥᱮᱱ C ᱨᱮ ᱨᱟᱭᱴᱤᱝ ᱥᱠᱤᱞ 30 ᱟᱨ ᱥᱮᱠᱥᱮᱱ D ᱨᱮ supplementary of external candidate only 10 marks, ᱱᱚᱣᱟ ᱠᱚᱫᱚ ᱵᱟᱝ ᱞᱟᱜᱟᱜᱼᱟ᱾ ᱵᱟᱹᱠᱤ ᱫᱚ ᱦᱩᱭᱩᱜ ᱠᱟᱱᱟ ᱚᱱᱟ ᱠᱚ ᱠᱤᱱᱛᱩ ᱡᱟᱦᱟᱸᱭ ᱨᱮᱜᱩᱞᱟᱨ ᱠᱮᱱᱰᱤᱰᱮᱴ, ᱚᱱᱟ ᱠᱚ ᱠᱤᱱᱛᱩ ᱟᱯᱮ ᱨᱮᱱᱟᱜ ᱮᱢ ᱦᱩᱭᱩᱜ ᱛᱟᱯᱮᱭᱟ ᱛᱮᱞᱟ, ᱥᱮᱠᱥᱮᱱ A, section B ᱟᱨ ᱥᱮᱠᱥᱮᱱ C᱾ ᱛᱚ ᱱᱚᱣᱟ ᱯᱮᱭᱟ ᱥᱮᱠᱥᱮᱱ ᱨᱮᱱᱟᱜ ᱱᱚᱰᱮ ᱥᱤᱜᱽᱱᱮᱪᱟᱨ ᱛᱟᱦᱮᱱᱟ, ᱮᱠᱡᱟᱢᱤᱱᱟᱨ ᱥᱤᱜᱽᱱᱮᱪᱟᱨ, ᱡᱟᱦᱟᱸᱭ ᱵᱤᱱᱤᱰ ᱮ ᱮᱢ ᱮᱫᱟ, ᱥᱠᱨᱩᱴᱤᱱᱤ ᱥᱤᱜᱽᱱᱮᱪᱟᱨ, ᱮᱠᱡᱟᱢᱤᱱᱟᱨ ᱥᱤᱜᱽᱱᱮᱪᱟᱨ ᱟᱨ ᱦᱮᱰ ᱮᱠᱡᱟᱢᱤᱱᱟᱨ᱾ ᱴᱳᱴᱟᱞ ᱱᱟᱢᱵᱟᱨ ᱱᱚᱰᱮ ᱡᱳᱜᱚᱜᱼᱟ, ᱱᱟᱢᱵᱟᱨ ᱱᱚᱰᱮ ᱱᱚᱣᱟ ᱠᱚ ᱱᱚᱰᱮ ᱯᱷᱤᱞᱟᱯ ᱦᱩᱭᱩᱜᱼᱟ᱾ ᱱᱚᱣᱟ ᱫᱚ ᱦᱩᱭᱩᱜ ᱠᱟᱱᱟ ᱯᱳᱭᱞᱳ ᱥᱟᱠᱟᱢ ᱨᱮᱱᱟᱜ ᱠᱟᱱᱟ, ᱠᱟᱹᱢᱤ ᱛᱟᱦᱮᱸ ᱠᱟᱱᱟ᱾ ᱮᱨᱯᱚᱨ ᱡᱟᱦᱟᱸ ᱵᱚᱱ ᱧᱮᱞᱟ ᱯᱚᱨᱚᱵᱚᱨᱛᱤ ᱨᱮ ᱡᱟᱦᱟᱸ ᱠᱚᱫᱚ ᱦᱩᱭᱩᱜ ᱠᱟᱱᱟ ᱠᱩᱠᱞᱤ ᱠᱚ ᱚᱠᱟ ᱞᱮᱠᱟ ᱦᱤᱡᱩᱜ ᱠᱟᱱᱟ, ᱥᱮ ᱚᱠᱟ ᱞᱮᱠᱟᱱ ᱥᱮᱠᱥᱮᱱ A ᱨᱮ ᱡᱟᱦᱟᱸ ᱵᱚᱱ ᱧᱮᱞ ᱠᱮᱫᱟ ᱡᱮ ᱥᱮᱠᱥᱮᱱ A ᱨᱮ ᱛᱟᱦᱮᱱ ᱠᱟᱱᱟ ᱨᱤᱰᱤᱝ ᱠᱚᱢᱯᱨᱤᱦᱮᱱᱥᱮᱱ, ᱚᱸᱰᱮ ᱯᱟᱲᱦᱟᱜ ᱦᱩᱭᱩᱜᱼᱟ ᱟᱨ ᱯᱟᱲᱦᱟᱣ ᱠᱟᱛᱮᱫ ᱞᱟᱛᱟᱨ ᱨᱮ ᱚᱱᱟ ᱨᱮᱱᱟᱜ ᱪᱮᱫ ᱛᱟᱦᱮᱱ ᱠᱟᱱᱟ, ᱡᱟᱦᱟᱸ ᱫᱚ ᱠᱩᱠᱞᱤ ᱠᱚ ᱛᱟᱦᱮᱱᱟ᱾ ᱟᱨ ᱢᱤᱫᱴᱟᱝ ᱞᱟᱹᱭ ᱛᱮᱱᱟᱜ ᱠᱟᱛᱷᱟ ᱫᱚ ᱱᱚᱣᱟ ᱠᱟᱱᱟ ᱡᱮ ᱵᱟᱨᱠᱳᱰ ᱛᱟᱦᱮᱱᱟ, ᱱᱚᱜᱼᱚᱭ ᱡᱮᱢᱚᱱ ᱵᱟᱨᱠᱳᱰ ᱠᱟᱱᱟ, ᱱᱚᱰᱮ ᱢᱤᱫᱴᱟᱝ ᱵᱟᱨᱠᱳᱰ, ᱯᱨᱚᱛᱤᱴᱤ ᱢᱤᱫᱴᱟᱝ ᱯᱟᱛᱟ ᱨᱮ ᱯᱮᱭᱟ ᱠᱟᱛᱮᱫ ᱯᱮ ᱡᱟᱭᱜᱟ ᱨᱮ ᱵᱟᱨᱠᱳᱰ ᱛᱟᱦᱮᱱᱟ᱾ ᱱᱚᱣᱟ ᱢᱤᱫᱴᱟᱝ ᱚᱠᱚᱭ ᱴᱷᱮᱱᱟᱜ ᱠᱩᱠᱞᱤ ᱥᱟᱠᱟᱢ ᱡᱩᱫᱤ ᱟᱣᱩᱴᱚᱜᱼᱟ ᱞᱟᱦᱟᱛᱮ, ᱥᱮ ᱡᱟᱦᱟᱱᱟᱜ ᱵᱤᱵᱷᱤᱱᱱᱚ ᱚᱱᱠᱟᱱᱟᱜ ᱠᱚᱢᱲᱚ ᱥᱮ ᱚᱱᱠᱟᱱᱟᱜ ᱠᱚᱥᱪᱮᱱ ᱟᱣᱩᱴ ᱨᱮᱱᱟᱜ ᱵᱮᱯᱟᱨ ᱛᱟᱦᱮᱱᱟ, ᱮᱸᱰᱮᱠᱷᱟᱱ ᱚᱠᱚᱭ ᱱᱚᱣᱟ ᱠᱚᱥᱪᱮᱱ ᱵᱩᱠᱞᱮᱴ ᱥᱮ ᱱᱚᱣᱟ ᱵᱟᱨᱠᱳᱰ ᱚᱠᱚᱭᱟᱜ ᱠᱚᱥᱪᱮᱱ ᱠᱟᱱᱟ, ᱮᱸᱰᱮᱠᱷᱟᱱ ᱩᱱᱤ ᱥᱟᱵᱚᱜᱼᱟᱭ, ᱥᱮ ᱚᱠᱚᱭ ᱴᱷᱮᱱ ᱠᱷᱚᱱ ᱱᱚᱣᱟ ᱠᱚᱥᱪᱮᱱ ᱩᱰᱩᱝ ᱠᱟᱱᱟ ᱩᱱᱤ ᱥᱟᱵ ᱦᱚᱪᱚᱜᱼᱟ᱾ ᱱᱚᱣᱟ ᱞᱮᱠᱟᱛᱮ ᱱᱚᱣᱟ ᱵᱟᱨᱠᱳᱰ ᱨᱮᱱᱟᱜ ᱢᱤᱫᱴᱟᱝ ᱵᱤᱥᱮᱥᱚᱛᱚ ᱫᱚ ᱠᱟᱱᱟ ᱡᱮ ᱚᱱᱟ ᱞᱮᱠᱟᱛᱮ ᱥᱟᱵ ᱦᱚᱪᱚᱜᱼᱟᱭ ᱚᱠᱚᱭᱟᱜ ᱱᱚᱣᱟ ᱠᱩᱠᱞᱤ ᱥᱟᱠᱟᱢ ᱠᱟᱱᱟ, ᱩᱱᱤᱭᱟᱜ ᱯᱚᱨᱤᱠᱠᱷᱟ ᱫᱚ ᱵᱤᱱᱤᱰ ᱫᱚ ᱵᱟᱹᱛᱤᱞᱚᱜ ᱛᱟᱭᱟ, ᱟᱨ ᱩᱱᱤ ᱞᱮᱠᱟᱛᱮ ᱚᱱᱟ ᱥᱮᱨᱢᱟ ᱫᱚ ᱩᱱᱤ ᱯᱚᱨᱤᱠᱠᱷᱟ ᱮᱢ ᱫᱚ ᱵᱟᱭ ᱧᱟᱢᱟ᱾ ᱡᱟᱭᱦᱳᱠ, ᱱᱚᱣᱟ ᱢᱤᱫᱴᱟᱝ ᱢᱚᱫᱽᱫᱷᱚ ᱥᱤᱠᱠᱷᱟ ᱯᱚᱨᱥᱚᱫ ᱫᱚ ᱵᱳᱨᱰ ᱱᱚᱣᱟ ᱥᱤᱥᱴᱮᱢᱮ ᱠᱚᱨᱟᱣ ᱟᱠᱟᱫᱟ᱾ ᱛᱚ ᱤᱱᱟᱹ ᱯᱚᱨᱮ ᱵᱚᱱ ᱧᱮᱞᱟ ᱱᱚᱰᱮ ᱡᱟᱦᱟᱸ ᱫᱚ ᱦᱩᱭᱩᱜ ᱠᱟᱱᱟ ᱠᱩᱠᱞᱤ ᱥᱟᱠᱟᱢ ᱠᱚ ᱱᱚᱰᱮ ᱠᱷᱚᱱᱟᱜ ᱮᱛᱚᱦᱚᱵᱚᱜ ᱠᱟᱱᱟ᱾ ᱛᱚ ᱚᱸᱰᱮ write a correction alternative following sentence, ᱡᱮᱢᱚᱱ ᱵᱟᱨᱠᱳᱰ ᱱᱚᱰᱮ ᱦᱚᱸ ᱢᱮᱱᱟᱜ ᱟᱠᱟᱫᱟ, ᱱᱚᱰᱮ ᱦᱚᱸ ᱢᱮᱱᱟᱜ ᱟᱠᱟᱫᱟ᱾ ᱱᱚᱣᱟ ᱠᱩᱠᱞᱤ ᱥᱟᱠᱟᱢ ᱱᱚᱰᱮ ᱯᱟᱸᱪᱴᱤ ᱠᱚᱨᱟᱣ ᱦᱩᱭᱩᱜᱼᱟ, ᱯᱟᱸᱪᱴᱤ ᱠᱩᱠᱞᱤ ᱠᱚᱨᱟᱣ ᱦᱩᱭᱩᱜᱼᱟ᱾ ᱤᱱᱟᱹ ᱯᱚᱨᱮ ᱯᱚᱨ ᱯᱚᱨ ᱡᱩᱫᱤ ᱵᱚᱱ ᱧᱮᱞ ᱤᱫᱤᱭᱟ, ᱯᱨᱚᱛᱤᱴᱤ ᱯᱮᱡᱽ ᱨᱮᱦᱚᱸ ᱱᱚᱰᱮ ᱦᱚᱸ ᱚᱱᱠᱟ ᱜᱮ ᱢᱮᱱᱟᱜ ᱟᱠᱟᱫᱟ᱾ ᱠᱩᱠᱞᱤ ᱠᱟᱱᱟ ᱱᱚᱣᱟ ᱠᱚᱫᱚ, ᱱᱚᱰᱮ ᱮᱱᱥᱟᱨ ᱛᱮᱞᱟ ᱫᱚ ᱚᱞ ᱦᱩᱭᱩᱜᱼᱟ᱾ ᱚᱠᱟᱴᱟᱜ ᱴᱷᱤᱠᱚᱜ ᱠᱟᱱᱟ ᱚᱱᱟᱴᱟᱜ ᱮᱱᱥᱟᱨ ᱱᱚᱰᱮ ᱚᱞ ᱦᱩᱭᱩᱜᱼᱟ᱾ ᱱᱚᱜᱼᱚᱭ ᱡᱮᱢᱚᱱ ᱵᱟᱨᱠᱳᱰ ᱯᱨᱚᱛᱤᱴᱤ ᱯᱮᱡᱽ ᱨᱮᱜᱮ ᱯᱮᱭᱟ ᱯᱩᱱᱭᱟ ᱢᱚᱬᱮ ᱜᱚᱴᱟᱝ ᱠᱟᱛᱮᱫ ᱵᱟᱨᱠᱳᱰ ᱫᱚ ᱛᱟᱦᱮᱱ ᱠᱟᱱᱟ, ᱦᱮᱸᱥᱮ᱾ ᱛᱚ ᱱᱚᱣᱟ ᱫᱚ 2024 ᱥᱟᱞ ᱠᱷᱚᱱᱟᱜ ᱜᱮ ᱱᱚᱣᱟ ᱡᱟᱦᱟᱸ ᱵᱟᱨᱠᱳᱰ ᱥᱤᱥᱴᱮᱢᱮᱴᱤᱠ ᱠᱚᱥᱪᱮᱱ ᱯᱮᱯᱟᱨ ᱚᱱᱟ ᱫᱚ ᱪᱟᱹᱞᱩ ᱟᱠᱟᱱᱟ᱾ ᱛᱟᱨᱯᱚᱨ ᱱᱚᱰᱮ ᱵᱚᱱ ᱧᱮᱞ ᱫᱟᱲᱮᱭᱟᱜ ᱠᱟᱱᱟ ᱵᱤ ᱨᱮᱱᱟᱜ ᱱᱚᱰᱮ complete the following sentence with information from the text᱾ ᱠᱟᱹᱴᱤᱡ ᱢᱮᱱᱟᱜ ᱟᱠᱟᱫᱟ, ᱵᱟᱹᱠᱤ ᱫᱚ ᱱᱚᱰᱮ ᱡᱟᱦᱟᱸ ᱟᱱᱥᱤᱱ ᱢᱮᱱᱟᱜ ᱟᱠᱟᱫᱟ ᱚᱱᱟ ᱠᱷᱚᱱᱟᱜ ᱱᱚᱰᱮ ᱵᱟᱹᱠᱤ ᱡᱟᱭᱜᱟ ᱫᱚ ᱯᱮᱨᱮᱡ ᱦᱩᱭᱩᱜᱼᱟ᱾ ᱱᱚᱣᱟ ᱦᱚᱸ ᱥᱮᱢ ᱠᱮᱥ, ᱚᱸᱰᱮ ᱠᱟᱹᱴᱤᱡ ᱢᱮᱱᱟᱜ ᱟᱠᱟᱫᱟ, ᱛᱟᱨᱯᱚᱨᱮ ᱚᱸᱰᱮᱱᱟᱜ ᱠᱟᱨᱚᱱ ᱠᱚ ᱢᱮᱱᱟᱜ ᱟᱠᱟᱫᱟ, ᱚᱱᱟ ᱪᱮᱫ ᱦᱩᱭ ᱫᱟᱲᱮᱭᱟᱜᱼᱟ ᱚᱱᱟ ᱦᱩᱭᱩᱜᱼᱟ᱾ ᱛᱚ ᱱᱚᱣᱟ ᱠᱩᱠᱞᱤ ᱥᱟᱠᱟᱢ, ᱤᱱᱟᱹ ᱯᱚᱨᱮ ᱵᱚᱱ ᱧᱮᱞᱟ ᱞᱟᱛᱟᱨ ᱨᱮ ᱚᱸᱰᱮ ᱢᱤᱫᱴᱟᱝ ᱢᱮᱱᱟᱜ ᱟᱠᱟᱫᱟ ᱡᱟᱦᱟᱸ ᱫᱚ ᱯᱚᱭᱮᱢ ᱢᱮᱱᱟᱜ ᱟᱠᱟᱫᱟ᱾ ᱱᱚᱣᱟ ᱯᱚᱭᱮᱢ ᱠᱷᱚᱱ ᱦᱚᱸ ᱠᱤᱱᱛᱩ ᱚᱱᱠᱟ ᱜᱮ ᱠᱩᱠᱞᱤ ᱠᱚ ᱞᱟᱛᱟᱨ ᱨᱮ ᱢᱮᱱᱟᱜ ᱟᱠᱟᱫᱟ, ᱱᱚᱣᱟ ᱯᱟᱲᱦᱟᱜ ᱦᱩᱭᱩᱜᱼᱟ ᱯᱚᱭᱮᱢ, ᱟᱨ ᱚᱱᱟ ᱠᱚ ᱠᱷᱚᱱ ᱛᱮᱞᱟ ᱠᱚ ᱞᱟᱛᱟᱨ ᱨᱮ ᱮᱢ ᱦᱩᱭᱩᱜ ᱠᱟᱱᱟ᱾ ᱱᱚᱜᱼᱚᱭ ᱡᱮᱢᱚᱱ ᱱᱚᱰᱮ ᱢᱮᱱᱟᱜ ᱟᱠᱟᱫᱟ, ᱱᱚᱜᱼᱚᱭ ᱚᱯᱥᱮᱱ ᱚᱠᱟᱴᱟᱜ ᱴᱷᱤᱠ ᱠᱟᱱᱟ ᱚᱱᱟ ᱚᱯᱥᱮᱱ ᱨᱮ ᱴᱤᱠ ᱟᱜ ᱦᱩᱭᱩᱜᱼᱟ᱾ ᱚᱱᱟ ᱚᱯᱥᱮᱱ ᱴᱷᱤᱠ ᱠᱟᱱᱟ, ᱱᱚᱣᱟ ᱴᱤᱠ ᱦᱩᱭᱩᱜᱼᱟ᱾ ᱮᱸᱰᱮ ᱠᱷᱟᱱ ᱫᱚ ᱚᱱᱟ ᱨᱮᱱᱟᱜ ᱠᱩᱠᱞᱤ ᱫᱚ, ᱠᱩᱠᱞᱤ ᱨᱮᱱᱟᱜ ᱛᱮᱞᱟ ᱫᱚ ᱦᱩᱭᱩᱜᱼᱟ᱾ ᱤᱱᱟᱹ ᱯᱚᱨᱮ ᱡᱩᱫᱤ ᱵᱚᱱ ᱧᱮᱞᱟ ᱟᱨᱦᱚᱸ ᱞᱟᱛᱟᱨ ᱥᱮᱫ ᱠᱩᱠᱞᱤ, ᱡᱟᱦᱟᱸ ᱫᱚ ᱱᱚᱜᱼᱚ ᱱᱚᱝᱠᱟ, ᱚᱱᱠᱟ ᱜᱮ ᱜᱚᱴᱟ ᱯᱨᱚᱛᱤᱴᱤ ᱠᱩᱠᱞᱤ ᱯᱟᱛᱟ ᱵᱚᱱ ᱧᱮᱞ ᱤᱫᱤᱭᱮᱫᱟ᱾ ᱱᱚᱜᱼᱚᱭ ᱡᱮᱢᱚᱱ ᱠᱩᱠᱞᱤ ᱱᱚᱰᱮ, ᱱᱚᱰᱮ, ᱱᱚᱰᱮ ᱴᱤᱠ ᱟᱜ ᱦᱩᱭᱩᱜᱼᱟ, ᱚᱠᱟᱴᱟᱜ ᱴᱷᱤᱠᱚᱜᱼᱟ, ᱱᱚᱣᱟ ᱴᱤᱠ ᱪᱤᱱᱦᱚ ᱠᱟᱱᱟ᱾ ᱫᱚ ᱟᱨ ᱱᱚᱜᱼᱚᱭ ᱵᱟᱨ ᱠᱳᱰ ᱵᱚᱱ ᱧᱮᱞ ᱮᱫᱟ, ᱯᱨᱚᱛᱤᱴᱤ ᱯᱟᱛᱟ ᱨᱮᱜᱮ ᱱᱚᱣᱟ ᱵᱟᱨ ᱠᱳᱰ ᱫᱚᱵᱚᱱ ᱧᱮᱞ ᱫᱟᱲᱮᱭᱟᱜᱼᱟ, ᱧᱮᱞᱚᱜᱼᱟ, ᱛᱟᱦᱮᱱ ᱜᱮᱭᱟ᱾ ᱱᱤᱭᱟᱹ ᱵᱟᱨ ᱦᱚᱸ ᱡᱟᱦᱟᱸ 2025 ᱨᱮ ᱡᱟᱦᱟᱸ ᱢᱟᱫᱽᱫᱷᱚᱢᱤᱠ ᱯᱮ ᱮᱢᱟ, ᱩᱱᱠᱩ ᱠᱚᱣᱟᱜ ᱦᱚᱸ ᱱᱚᱣᱟ ᱚᱱᱠᱟᱱ ᱥᱤᱥᱴᱮᱢ ᱛᱟᱦᱮᱱ ᱜᱮᱭᱟ᱾ ᱡᱟᱛᱮ ᱡᱚᱱᱱᱚ ᱛᱚ ᱮᱸᱰᱮᱠᱷᱟᱱ ᱠᱚᱥᱪᱮᱱ ᱟᱣᱩᱴ ᱨᱮᱱᱟᱜ ᱵᱚᱛᱚᱨ ᱵᱟᱝ ᱛᱟᱦᱮᱱᱟ᱾ ᱟᱨ ᱠᱚᱥᱪᱮᱱ ᱟᱣᱩᱴᱚᱜ ᱨᱮᱦᱚᱸ ᱚᱠᱚᱭ ᱴᱷᱮᱱ ᱠᱷᱚᱱ ᱚᱠᱟ ᱞᱮᱠᱟᱛᱮ ᱠᱚᱥᱪᱮᱱ ᱩᱰᱩᱠᱚᱜ ᱠᱟᱱᱟ, ᱚᱱᱟ ᱥᱟᱵ ᱦᱚᱪᱚᱣᱟᱜᱼᱟᱭ, ᱦᱮᱸ, ᱟᱨ ᱩᱱᱤ ᱫᱚ ᱚᱱᱟ ᱵᱤᱱᱤᱰ ᱠᱷᱚᱱᱮ ᱵᱟᱦᱮᱨᱚᱜᱼᱟ᱾ ᱛᱚ ᱱᱚᱣᱟ ᱢᱤᱫᱴᱟᱝ ᱟᱹᱰᱤ ᱢᱟᱨᱟᱝ ᱯᱨᱚᱥᱮᱥ ᱠᱟᱱᱟ, ᱡᱟᱦᱟᱸ ᱫᱚ ᱛᱚ ᱤᱱᱟᱹ ᱯᱚᱨᱮ ᱵᱚᱱ ᱧᱮᱞ ᱮᱫᱟ ᱱᱚᱝᱠᱟ ᱜᱮ ᱱᱚᱰᱮ ᱦᱚᱸ ᱨᱤᱰᱤᱝ ᱫᱟ ᱟᱱᱥᱤᱱ, ᱱᱚᱰᱮ ᱫᱚᱭ ᱞᱟᱹᱭ ᱮᱫᱟ ᱟᱱᱥᱤᱱ, ᱨᱤᱰᱤᱝ ᱠᱚᱢᱯᱨᱤᱦᱮᱱᱥᱚᱱ ᱟᱱᱥᱤᱱ ᱵᱨᱮᱠᱮᱴ ᱨᱮ ᱞᱟᱹᱭ ᱮᱫᱟᱭ, ᱟᱱᱥᱤᱱ ᱠᱟᱱᱟ ᱱᱚᱣᱟ ᱠᱚᱫᱚ᱾ ᱯᱮᱡᱽ ᱨᱮ ᱱᱚᱰᱮ ᱢᱤᱫᱴᱟᱝ ᱯᱩᱨᱟᱹ ᱯᱟᱲᱦᱟᱜ ᱦᱩᱭᱩᱜ ᱠᱟᱱᱟ, ᱱᱚᱰᱮ ᱠᱷᱚᱱᱟᱜ ᱮᱛᱚᱦᱚᱵ ᱠᱟᱛᱮ ᱯᱩᱨᱟᱹ ᱢᱩᱪᱟᱹᱫ ᱫᱷᱟᱹᱨᱤᱡ ᱯᱟᱲᱦᱟᱜ ᱦᱩᱭᱩᱜ ᱠᱟᱫᱟ, ᱡᱟᱦᱟᱸ ᱫᱚ ᱱᱚᱰᱮ ᱢᱮᱱᱟᱜ ᱠᱟᱱᱟ, ᱡᱟᱦᱟᱸ ᱢᱮᱱᱟᱜ ᱟᱠᱟᱫᱟ ᱱᱚᱰᱮ ᱞᱟᱛᱟᱨ ᱥᱮᱫ ᱡᱩᱫᱤ ᱵᱚᱱ ᱟᱬᱜᱚ ᱤᱫᱤᱭᱟ, ᱮᱸᱰᱮᱠᱷᱟᱱ ᱵᱚᱱ ᱧᱮᱞ ᱫᱟᱲᱮᱭᱟᱜᱼᱟ ᱚᱸᱰᱮ ᱠᱷᱚᱱᱟᱜ ᱠᱩᱠᱞᱤ, ᱚᱱᱟ ᱨᱮᱱᱟᱜ ᱟᱱᱥᱤᱱ ᱡᱟᱦᱟᱸ ᱯᱮᱡᱽ ᱨᱮᱱᱟᱜ ᱠᱩᱠᱞᱤ ᱡᱟᱦᱟᱸ ᱱᱚᱰᱮ ᱠᱷᱚᱱ ᱮᱛᱚᱦᱚᱵᱚᱜ ᱠᱟᱱᱟ᱾ ᱚᱸᱰᱮ ᱦᱚᱸ ᱯᱩᱱᱭᱟ ᱚᱯᱥᱮᱱ ᱛᱟᱦᱮᱱ ᱠᱟᱱᱟ, ᱚᱠᱟ ᱠᱚ ᱚᱯᱥᱮᱱ ᱴᱷᱤᱠᱟ ᱚᱱᱟ ᱚᱯᱥᱮᱱ ᱠᱚᱨᱟᱣ ᱦᱩᱭᱩᱜᱼᱟ᱾ ᱤᱱᱟᱹ ᱯᱚᱨᱮ ᱦᱩᱭᱩᱜ ᱠᱟᱱᱟ ᱪᱮᱫ? ᱛᱚ ᱞᱟᱛᱟᱨ ᱨᱮ ᱚᱱᱠᱟ ᱟᱬᱜᱚ ᱤᱫᱤ ᱦᱩᱭᱩᱜᱼᱟ᱾ ᱛᱚ ᱟᱬᱜᱚ ᱤᱫᱤ ᱞᱮᱠᱷᱟᱱ ᱜᱮ ᱧᱮᱞᱚᱜᱼᱟ ᱠᱚᱥᱪᱮᱱ ᱥᱟᱠᱟᱢ ᱠᱚ, ᱱᱚᱜᱼᱚᱭ ᱡᱮ ᱠᱩᱠᱞᱤ ᱠᱚ ᱱᱚᱰᱮ ᱦᱚᱸ ᱧᱮᱞᱚᱜ ᱠᱟᱱᱟ᱾ ᱠᱩᱠᱞᱤ ᱠᱚ ᱧᱮᱞᱚᱜ ᱠᱟᱱᱟ ᱱᱚᱰᱮ, ᱱᱚᱰᱮ ᱡᱷᱚᱛᱚ ᱠᱤ ᱴᱤᱠ ᱪᱤᱱᱦᱚ ᱴᱟᱭᱤᱯ ᱠᱩᱠᱞᱤ ᱠᱟᱱᱟ, ᱡᱟᱦᱟᱸ ᱫᱚ ᱚᱱᱟ ᱴᱤᱠ ᱟᱜ ᱠᱷᱟᱱ ᱜᱮ ᱠᱩᱠᱞᱤ ᱨᱮᱱᱟᱜ ᱛᱮᱞᱟ ᱫᱚ ᱦᱩᱭᱩᱜᱼᱟ᱾ ᱛᱚ ᱟᱱᱥᱤᱱ, ᱛᱟᱨᱯᱚᱨ ᱱᱚᱰᱮ ᱫᱚ ᱟᱨᱚ ᱦᱟᱱᱟ ᱦᱮᱡ ᱮᱱᱟ, ᱡᱟᱦᱟᱸ ᱫᱚ ᱚᱞ ᱨᱮᱱᱟᱜ, ᱱᱚᱰᱮ ᱚᱱᱟ ᱠᱷᱚᱱᱟᱜ ᱜᱮ ᱚᱞ ᱦᱩᱭᱩᱜᱼᱟ᱾ ᱦᱮᱸ, ᱴᱷᱤᱠ ᱠᱟᱱᱟ, ᱥᱟᱯᱳᱨᱴᱤᱝ ᱥᱮᱱᱴᱮᱱᱥ᱾ ᱪᱮᱫᱟᱜ ᱚᱱᱟ ᱛᱮᱞᱟ ᱟᱢ ᱚᱞ ᱫᱟ, ᱥᱟᱯᱳᱨᱴᱤᱝ, ᱱᱚᱣᱟ ᱴᱷᱤᱠᱟ ᱥᱮ ᱵᱟᱝ ᱴᱷᱤᱠᱟ? ᱟᱨ ᱡᱩᱫᱤ ᱴᱷᱤᱠ ᱠᱷᱟᱱ ᱪᱮᱫᱟᱜ ᱚᱱᱟ ᱨᱮᱱᱟᱜ ᱥᱟᱯᱳᱨᱴᱤᱝ ᱥᱮᱱᱴᱮᱱᱥ, ᱟᱨ ᱡᱩᱫᱤ ᱵᱟᱝ ᱴᱷᱤᱠᱟ, ᱚᱱᱟ ᱨᱮᱱᱟᱜ ᱥᱟᱯᱳᱨᱴᱤᱝ ᱥᱮᱱᱴᱮᱱᱥ ᱱᱚᱣᱟ ᱠᱚᱨᱮ, ᱱᱚᱣᱟ ᱨᱮᱦᱚᱸ ᱚᱞ ᱦᱩᱭᱩᱜᱼᱟ ᱚᱱᱠᱟ ᱜᱮ᱾ ᱴᱷᱤᱠ ᱜᱮᱭᱟ? ᱤᱱᱟᱹ ᱯᱚᱨᱮ ᱞᱟᱛᱟᱨ ᱥᱮᱫ ᱡᱩᱫᱤ ᱵᱚᱱ ᱟᱬᱜᱚᱱᱟ, ᱵᱚᱱ ᱧᱮᱞᱟ, ᱱᱚᱰᱮ ᱦᱚᱸ ᱚᱱᱠᱟ ᱫᱚ ᱟᱞᱟᱫᱟ ᱠᱟᱱᱟ᱾ ᱱᱚᱰᱮ ᱫᱚ ᱟᱱᱥᱟᱨ ᱜᱮ ᱥᱩᱫᱷᱩ ᱚᱞ ᱦᱩᱭᱩᱜᱼᱟ᱾ ᱞᱟᱹᱭᱫᱟᱭ ᱡᱮ, "Answer the following question", answer ᱚᱞ ᱦᱩᱭᱩᱜᱼᱟ᱾ ᱦᱮᱸ, ᱱᱚᱰᱮ ᱢᱮᱱᱟᱜ ᱟᱠᱟᱫᱟ, ᱵᱟᱨᱭᱟ ᱚᱞ ᱦᱩᱭᱩᱜᱼᱟ᱾ ᱤᱱᱟᱹ ᱯᱚᱨ ᱞᱟᱛᱟᱨ ᱥᱮᱫ ᱡᱩᱫᱤ ᱵᱚᱱ ᱟᱬᱜᱚᱱᱟ, ᱞᱟᱛᱟᱨ ᱥᱮᱫ ᱵᱚᱱ ᱧᱮᱞ ᱫᱟᱲᱮᱭᱟᱜ ᱠᱟᱱᱟ᱾ ᱛᱚ ᱱᱚᱰᱮ ᱦᱚᱸ ᱥᱮᱢ ᱠᱮᱥ, ᱥᱮᱠᱥᱚᱱ B group ᱨᱮᱵᱚᱱ ᱧᱮᱞ ᱮᱫᱟ᱾ ᱛᱚ ᱪᱮᱫ ᱞᱟᱹᱭᱫᱟᱭ ᱱᱚᱰᱮ? ᱜᱨᱟᱢᱟᱨ ᱮᱱᱰ ᱵᱷᱳᱠᱟᱵᱩᱞᱟᱨᱤ, ᱡᱟᱦᱟᱸ ᱫᱚ ᱜᱨᱟᱢᱟᱨ ᱯᱟᱦᱴᱟ ᱠᱟᱱᱟ, ᱱᱚᱰᱮ ᱛᱟᱦᱮᱱ ᱠᱟᱱᱟ᱾ ᱯᱮᱭᱟ ᱠᱚᱨᱟᱣ ᱦᱩᱭᱩᱜᱼᱟ, 3 ᱱᱟᱢᱵᱟᱨ ᱠᱟᱛᱮ, ᱢᱤᱫᱴᱟᱝ, ᱵᱟᱨᱭᱟ, ᱯᱮᱭᱟ, ᱱᱚᱰᱮ ᱮᱱᱠᱷᱟᱱ 3 ᱱᱟᱢᱵᱟᱨ ᱧᱟᱢᱚᱜᱼᱟ᱾ ᱱᱚᱰᱮ ᱦᱚᱸ ᱰᱩ ᱚᱨ ᱰᱟᱭᱨᱮᱠᱴ, ᱱᱚᱰᱮ ᱦᱚᱸ ᱪᱮᱫ ᱞᱟᱹᱭᱫᱟᱭ? ᱯᱮᱭᱟ ᱱᱟᱢᱵᱟᱨ᱾ ᱱᱚᱰᱮ ᱯᱷᱤᱞᱟᱯ ᱞᱮᱠᱷᱟᱱ ᱜᱮ ᱥᱮ ᱯᱮᱨᱮᱡ ᱞᱮᱠᱷᱟᱱ ᱜᱮ ᱯᱮᱭᱟ ᱱᱟᱢᱵᱟᱨ, 3 ᱱᱟᱢᱵᱟᱨ ᱧᱟᱢᱚᱜ ᱠᱟᱱᱟ᱾ ᱤᱱᱟᱹ ᱞᱮᱠᱟᱛᱮ ᱡᱩᱫᱤ ᱞᱟᱛᱟᱨ ᱥᱮᱫ ᱵᱚᱱ ᱟᱬᱜᱚ ᱪᱟᱞᱟᱜᱼᱟ, ᱯᱚᱨᱮᱨ ᱯᱮᱡᱽ ᱨᱮᱵᱚᱱ ᱧᱮᱞᱟ, ᱛᱚ ᱱᱚᱰᱮ ᱦᱚᱸ ᱢᱮᱱᱟᱜ ᱟᱠᱟᱫᱟ, ᱨᱚᱱᱚᱲ ᱯᱟᱦᱴᱟ ᱨᱮᱱᱟᱜ ᱜᱮ᱾ ᱱᱚᱰᱮ ᱫᱚ ᱠᱤᱱᱛᱩ ᱠᱚᱨᱟᱣ ᱦᱩᱭᱩᱜᱼᱟ, ᱴᱟᱨᱱ ᱤᱱᱴᱩ ᱠᱚᱢᱯᱞᱮᱠᱥ ᱥᱮᱱᱴᱮᱱᱥ ᱨᱮ ᱱᱚᱣᱟ ᱛᱮ ᱱᱚᱣᱟ ᱯᱮᱨᱮᱡ ᱦᱩᱭᱩᱜ ᱟᱠᱟᱫᱟ᱾ ᱱᱚᱰᱮ ᱦᱚᱸ ᱞᱟᱹᱭᱫᱟᱭ, "The student interestingly a play, change the voice", voice change ᱱᱚᱰᱮ ᱠᱚᱨᱟᱣ ᱦᱩᱭᱩᱜᱼᱟ᱾ ᱱᱚᱣᱟ ᱚᱠᱟᱴᱟᱜ ᱥᱮᱱᱴᱮᱱᱥ ᱛᱮ ᱢᱮᱱᱟᱜ ᱟᱠᱟᱫᱟ, ᱚᱠᱟᱴᱟᱜ ᱵᱷᱚᱭᱮᱥ ᱛᱮ, ᱟᱨ ᱱᱚᱰᱮ ᱵᱤᱯᱚᱨᱤᱛ ᱠᱚᱨᱟᱣ ᱦᱩᱭᱩᱜ ᱠᱟᱱᱟ᱾ ᱱᱚᱰᱮ ᱦᱚᱸ ᱪᱮᱫ ᱞᱟᱹᱭᱫᱟᱭ? Turn into indirect speech, indirect ᱛᱮ ᱢᱮᱱ ᱦᱩᱭᱩᱜᱼᱟ᱾ ᱱᱚᱣᱟ ᱡᱟᱦᱟᱸ ᱠᱟᱛᱷᱟ ᱰᱟᱭᱨᱮᱠᱴ ᱛᱮ ᱢᱮᱱᱟᱜ ᱟᱠᱟᱫᱟ ᱮᱢ, ᱚᱱᱟ ᱤᱱᱰᱟᱭᱨᱮᱠᱴ ᱛᱮ ᱠᱚᱨᱟᱣ ᱦᱩᱭᱩᱜ ᱟᱠᱟᱫᱟ᱾ ᱛᱚ ᱚᱱᱟ ᱞᱮᱠᱟᱛᱮ ᱯᱚᱨᱮᱨ ᱯᱮᱡᱽ ᱵᱚᱱ ᱧᱮᱞᱟ ᱪᱮᱫ ᱢᱮᱱᱮᱫ ᱠᱟᱱᱟ᱾ ᱱᱚᱰᱮ ᱦᱚᱸ ᱚᱞ ᱟᱠᱟᱫᱟᱭ, ᱱᱚᱰᱮᱱᱟᱜ ᱱᱚᱣᱟ ᱦᱚᱸ ᱨᱚᱱᱚᱲ ᱯᱟᱦᱴᱟ ᱨᱮᱱᱟᱜ ᱠᱟᱱ ᱜᱮᱭᱟ᱾ ᱛᱚ ᱱᱚᱰᱮ ᱡᱟᱦᱟᱸ ᱱᱚᱣᱟ ᱣᱟᱨᱰ ᱨᱮᱱᱟᱜ ᱟᱱᱰᱟᱨᱞᱟᱭᱤᱱ ᱤᱭᱟᱹ ᱢᱮᱱᱟᱜ ᱟᱠᱟᱫᱟ, ᱥᱟᱵᱟᱫ, ᱱᱚᱣᱟ ᱨᱮᱱᱟᱜ ᱢᱟᱱᱮ ᱪᱮᱫ ᱦᱩᱭᱩᱜᱼᱟ? ᱱᱚᱰᱮ ᱯᱮᱨᱮᱡ ᱦᱩᱭᱩᱜᱼᱟ᱾ ᱱᱚᱣᱟ ᱨᱮᱱᱟᱜ ᱦᱚᱸ ᱱᱚᱰᱮ ᱯᱮᱨᱮᱡ ᱦᱩᱭᱩᱜᱼᱟ᱾ ᱱᱚᱣᱟ ᱨᱮᱱᱟᱜ ᱦᱚᱸ ᱱᱚᱰᱮ ᱯᱮᱨᱮᱡ ᱦᱩᱭᱩᱜᱼᱟ᱾ ᱱᱚᱣᱟ ᱨᱮᱱᱟᱜ ᱡᱟᱦᱟᱸ ᱠᱚ ᱛᱟᱦᱮᱸ ᱢᱮᱱᱟᱜ ᱟᱠᱟᱫᱟ ᱚᱸᱰᱮ ᱮᱢ, ᱱᱚᱣᱟ ᱚᱠᱟ ᱡᱟᱭᱜᱟ ᱨᱮ ᱯᱮᱨᱮᱡᱚᱜᱼᱟ, ᱱᱚᱣᱟ ᱨᱮᱱᱟᱜ ᱢᱟᱱᱮ ᱱᱚᱰᱮ ᱚᱱᱟ ᱞᱮᱠᱟᱛᱮ ᱯᱷᱤᱞᱟᱯ ᱦᱩᱭᱩᱜᱼᱟ, ᱯᱮᱨᱮᱡ ᱦᱩᱭᱩᱜᱼᱟ ᱚᱱᱟ᱾ ᱤᱱᱟᱹ ᱯᱚᱨᱮ ᱵᱚᱱ ᱧᱮᱞ ᱮᱫᱟ ᱡᱮ ᱡᱟᱦᱟᱸ ᱫᱚ ᱦᱩᱭᱩᱜ ᱠᱟᱱᱟ, ᱯᱚᱨᱮᱨ ᱨᱮᱱᱟᱜ ᱱᱚᱰᱮ ᱦᱚᱸ ᱚᱱᱠᱟᱱᱟᱜ ᱠᱟᱛᱷᱟ ᱠᱟᱱ ᱜᱮᱭᱟ ᱡᱮ ᱱᱚᱝᱠᱟᱱᱟᱜ ᱯᱨᱚᱥᱱᱚ ᱠᱟᱱᱟ, ᱱᱚᱰᱮ ᱦᱚᱸ ᱯᱮᱨᱮᱡ ᱦᱩᱭᱩᱜᱼᱟ ᱱᱚᱣᱟ ᱛᱮᱜᱮ᱾ ᱦᱮᱸ, ᱚᱱᱠᱟᱱᱟᱜ ᱢᱟᱱᱮ ᱪᱮᱫ ᱦᱩᱭ ᱫᱟᱲᱮᱭᱟᱜᱼᱟ, ᱚᱱᱟᱛᱮ ᱱᱚᱣᱟ ᱯᱮᱨᱮᱡ ᱫᱚ ᱯᱷᱚᱝᱠᱮ ᱫᱚ ᱯᱮᱨᱮᱡ ᱦᱩᱭᱩᱜ ᱠᱟᱫᱟ᱾ ᱤᱱᱟᱹ ᱯᱚᱨᱮ ᱵᱚᱱ ᱞᱟᱛᱟᱨ ᱥᱮᱫ ᱡᱩᱫᱤ ᱵᱚᱱ ᱟᱬᱜᱚᱱᱟ, ᱞᱟᱛᱟᱨ ᱥᱮᱫ ᱡᱩᱫᱤ ᱵᱚᱱ ᱟᱬᱜᱚᱱᱟ, ᱮᱸᱰᱮᱠᱷᱟᱱ ᱵᱚᱱ ᱧᱮᱞ ᱫᱟᱲᱮᱭᱟᱜᱼᱟ ᱟᱨᱦᱚᱸ ᱥᱮᱠᱥᱮᱱ C ᱨᱮ ᱢᱮᱱᱟᱜ ᱟᱠᱟᱫᱟ᱾ ᱥᱮᱠᱥᱮᱱ C ᱠᱷᱟᱱ ᱜᱮ ᱱᱚᱰᱮ ᱢᱩᱪᱟᱹᱫ ᱫᱷᱟᱣ ᱫᱚ 10 ᱱᱟᱢᱵᱟᱨ ᱢᱩᱪᱟᱹᱫ᱾ ᱛᱚ ᱡᱩᱫᱤ ᱵᱚᱱ ᱧᱮᱞᱟ ᱡᱮ write a letter within 100 word to your friend who saw for away, describe your most favorite festival in West. ᱱᱚᱰᱮ ᱫᱚ ᱦᱩᱭᱩᱜ ᱠᱟᱱᱟ ᱨᱟᱭᱴᱤᱝ ᱥᱮ ᱞᱮᱴᱟᱨ ᱱᱚᱰᱮ ᱚᱞ ᱦᱩᱭᱩᱜ ᱠᱟᱱᱟ, ᱨᱟᱭᱴᱤᱝ ᱥᱠᱤᱞ ᱨᱮ ᱞᱮᱴᱟᱨ ᱚᱞ ᱦᱩᱭᱩᱜ ᱠᱟᱱᱟ ᱟᱢᱤᱡ ᱜᱟᱛᱮ, ᱚᱱᱟ ᱜᱟᱛᱮ ᱴᱷᱮᱱ ᱚᱱᱟ ᱚᱞ ᱦᱩᱭᱩᱜ ᱛᱟᱢᱟ᱾ ᱤᱱᱟᱹ ᱯᱚᱨᱮ ᱡᱟᱦᱟᱸ ᱵᱚᱱ ᱧᱮᱞ ᱮᱫᱟ ᱫᱚᱥᱟᱨ ᱨᱮ ᱢᱮᱱᱟᱜ ᱟᱠᱟᱫᱟ, ᱱᱚᱰᱮ ᱢᱤᱫᱴᱟᱝ ᱯᱮᱨᱟᱜᱨᱟᱯᱷ ᱢᱮᱱᱟᱜ ᱟᱠᱟᱫᱟ᱾ ᱱᱚᱣᱟ ᱯᱮᱨᱟᱜᱨᱟᱯᱷ ᱨᱮ ᱪᱮᱫ ᱞᱮᱫᱟ, Odisha and Coromandel Express and good train, ᱨᱮ ᱡᱟᱦᱟᱸ ᱮᱠᱥᱤᱰᱮᱱᱴ ᱦᱩᱭ ᱞᱮᱱᱟ, ᱰᱮᱴ ᱢᱮᱱᱟᱜ ᱟᱠᱟᱫᱟ, ᱯᱞᱮᱥ ᱢᱮᱱᱟᱜ ᱟᱠᱟᱫᱟ, ᱠᱟᱨᱚᱱ ᱢᱮᱱᱟᱜ ᱟᱠᱟᱫᱟ, ᱱᱚᱣᱟ ᱠᱚ ᱯᱚᱭᱮᱱᱴ ᱮᱢ ᱢᱮᱱᱟᱜ ᱟᱠᱟᱫᱟ᱾ ᱚᱱᱟ ᱠᱚ ᱯᱚᱭᱮᱱᱴ ᱢᱤᱫ ᱠᱟᱛᱮᱫ ᱱᱚᱰᱮ ᱢᱤᱫᱴᱟᱝ ᱯᱮᱨᱟᱜᱨᱟᱯᱷ ᱵᱮᱱᱟᱣ ᱦᱩᱭᱩᱜᱼᱟ᱾ ᱟᱫᱚ ᱢᱮᱱ ᱫᱚ ᱦᱩᱭᱩᱜ ᱠᱟᱱᱟ ᱱᱚᱜᱼᱚᱭ ᱵᱟᱞᱮᱥᱚᱨ ᱨᱮ ᱡᱟᱦᱟᱸ ᱩᱲᱤᱥᱥᱟ ᱦᱚᱭᱮᱱ ᱠᱚᱨᱚᱢᱚᱱᱰᱚᱞ ᱴᱨᱮᱱ ᱮᱠᱥᱤᱰᱮᱱᱴ ᱦᱩᱭ ᱞᱮᱱᱟ, ᱚᱱᱟ ᱤᱫᱤ ᱠᱟᱛᱮᱫ ᱜᱮ ᱢᱤᱫᱴᱟᱝ ᱯᱮᱨᱟᱜᱨᱟᱯᱷ ᱚᱞ ᱦᱩᱭᱩᱜ ᱠᱟᱱᱟ᱾ ᱨᱤᱯᱳᱨᱴ ᱠᱟᱱᱟ, ᱨᱤᱯᱳᱨᱴ ᱠᱟᱱᱟ, ᱨᱤᱯᱳᱨᱴ ᱯᱮᱨᱟᱜᱨᱟᱯᱷ ᱞᱮᱠᱟ, ᱯᱮᱨᱟᱜᱨᱟᱯᱷ ᱞᱮᱠᱟ ᱢᱤᱫᱴᱟᱝ ᱨᱤᱯᱳᱨᱴ ᱚᱞ ᱦᱩᱭᱩᱜᱼᱟ ᱡᱮ ᱚᱱᱟ᱾ ᱤᱱᱟᱹ ᱯᱚᱨᱮ ᱵᱚᱱ ᱧᱮᱞᱟ, ᱛᱚ ᱟᱫᱚ ᱞᱟᱥᱴ ᱨᱮ ᱢᱤᱫᱴᱟᱝ ᱢᱮᱱᱟᱜ ᱟᱠᱟᱫᱟ ᱱᱚᱜᱼᱚᱭ, ᱦᱮᱸ, 30 ᱱᱟᱢᱵᱟᱨ ᱡᱟᱦᱟᱸ ᱱᱚᱰᱮ 10ᱴᱤ ᱠᱟᱛᱮᱫ, 10 ᱱᱟᱢᱵᱟᱨ ᱠᱟᱛᱮᱫ ᱚᱱᱟ ᱡᱷᱚᱛᱚ ᱜᱮ, ᱛᱚ ᱱᱚᱰᱮ ᱯᱮᱭᱟ ᱠᱚᱨᱟᱣ ᱦᱩᱭᱩᱜᱼᱟ, ᱯᱮᱭᱟ ᱜᱮ, ᱦᱮᱸ, ᱠᱚᱢᱯᱤᱴᱤᱥᱚᱱ ᱥᱴᱩᱰᱮᱱᱴ ᱱᱤᱛᱚᱜ ᱥᱴᱩᱰᱮᱱᱴ ᱠᱟᱣᱩᱱᱥᱤᱞ ᱛᱮ ᱚᱞ ᱦᱩᱭᱩᱜᱼᱟ᱾ ᱱᱚᱣᱟ ᱞᱮᱠᱟᱛᱮ ᱡᱟᱦᱟᱸ ᱫᱚ 10 ᱪᱟᱱᱟᱪ ᱨᱮᱱᱟᱜ ᱡᱟᱦᱟᱸ ᱫᱚ ᱤᱝᱞᱤᱥ ᱠᱚᱥᱪᱮᱱ ᱯᱮᱯᱟᱨ 2024 ᱥᱟᱞ ᱨᱮᱱᱟᱜ, ᱟᱫᱚ ᱱᱚᱰᱮ ᱜᱮ ᱵᱚᱱ ᱧᱮᱞ ᱠᱮᱫᱟ᱾ ᱢᱟ ᱮᱱᱠᱷᱟᱱ ᱡᱟᱦᱟᱸᱭ ᱯᱟᱹᱴᱷᱩᱣᱟᱹ ᱠᱚ 2025 ᱨᱮ ᱢᱟᱫᱽᱫᱷᱚᱢᱤᱠ ᱵᱤᱱᱤᱰ ᱵᱚᱱ ᱮᱢᱟ, ᱚᱠᱟ ᱞᱮᱠᱟᱛᱮ ᱟᱯᱮ ᱯᱟᱲᱦᱟᱜ ᱯᱮ ᱟᱨ ᱱᱚᱣᱟ ᱢᱟᱨᱮ ᱠᱩᱠᱞᱤ ᱥᱟᱠᱟᱢ ᱧᱮᱞ ᱯᱮ, ᱛᱚᱵᱮ ᱵᱩᱡᱷᱟᱹᱣ ᱫᱟᱲᱮᱭᱟᱜᱼᱟ ᱚᱠᱟ ᱞᱮᱠᱟᱱᱟᱜ ᱠᱩᱠᱞᱤ ᱠᱚ ᱦᱤᱡᱩᱜᱼᱟ ᱟᱨ ᱚᱱᱟ ᱞᱮᱠᱟᱛᱮ ᱟᱯᱮ ᱥᱟᱹᱛ ᱥᱟᱯᱲᱟᱣ ᱨᱮᱱᱟᱜ ᱫᱟᱣ ᱯᱮ ᱧᱟᱢᱟ᱾ ᱦᱮᱸ, ᱴᱮᱥᱴ ᱯᱚᱨᱤᱠᱠᱷᱟ ᱫᱚ ᱱᱚᱰᱮ ᱜᱮ ᱪᱟᱞᱟᱜ ᱠᱟᱱᱟ ᱮᱠᱷᱚᱱ ᱵᱤᱵᱷᱤᱱᱱᱚ ᱥᱠᱩᱞ ᱨᱮᱫᱚ᱾ ᱪᱟᱵᱟ ᱦᱤᱡᱩᱜ ᱠᱟᱱᱟ, ᱟᱨ ᱵᱟᱨᱥᱤᱧ ᱜᱟᱱ ᱥᱮ ᱯᱮ ᱢᱟᱦᱟ ᱜᱟᱱ ᱦᱩᱭᱩᱜ ᱠᱟᱫᱟ᱾ ᱤᱱᱟᱹ ᱯᱚᱨᱮ ᱟᱨ ᱰᱤᱥᱮᱢᱵᱚᱨ ᱟᱨ ᱡᱟᱱᱩᱣᱟᱨᱤ ᱴᱩᱠᱩ ᱟᱯᱮ ᱯᱟᱲᱦᱟᱜ ᱨᱮᱱᱟᱜ ᱴᱟᱭᱤᱢ ᱯᱮ ᱧᱟᱢᱟ᱾ ᱛᱟᱨᱯᱚᱨᱮ ᱯᱷᱮᱵᱽᱨᱩᱣᱟᱨᱤ ᱠᱷᱚᱱᱟᱜ ᱫᱚ ᱟᱯᱮᱭᱟᱜ ᱡᱟᱦᱟᱸ ᱯᱷᱟᱭᱱᱮᱞ ᱵᱤᱱᱤᱰ ᱚᱱᱟ ᱦᱩᱭ ᱥᱟᱹᱛᱚᱜ ᱟᱠᱟᱫᱟ᱾ ᱚᱱᱟ ᱞᱮᱠᱟ ᱛᱮᱜᱮ ᱟᱯᱮ ᱥᱟᱱᱟᱢ ᱯᱟᱹᱴᱷᱩᱣᱟᱹ ᱠᱚᱴᱷᱮᱱ ᱤᱧᱟᱹᱜ ᱟᱨᱫᱟᱥ ᱛᱟᱦᱮᱱᱟ, ᱢᱚᱡᱽ ᱛᱮ ᱱᱟᱯᱟᱭ ᱛᱮ ᱯᱟᱲᱦᱟᱜ ᱛᱟᱵᱚᱱ ᱯᱮ ᱟᱨ ᱱᱟᱯᱟᱭ ᱢᱚᱡᱽ ᱨᱮᱡᱟᱞᱴ ᱛᱟᱵᱚᱱ ᱯᱮ, ᱡᱟᱛᱮ ᱟᱵᱚ ᱯᱚᱨᱚᱵᱚᱨᱛᱤ ᱠᱷᱮᱛᱨᱮ ᱟᱯᱮ ᱟᱨᱚ ᱯᱟᱲᱦᱟᱜ ᱨᱮᱱᱟᱜ ᱩᱫᱽᱜᱟᱹᱣ ᱯᱮ ᱧᱟᱢᱟ, ᱥᱮ ᱪᱮᱛᱟᱱ ᱥᱮᱫ ᱪᱟᱞᱟᱜ ᱨᱮᱱᱟᱜ ᱨᱮ ᱠᱩᱠᱢᱩ ᱡᱟᱱᱟᱢᱚᱜ ᱛᱟᱯᱮᱭᱟ᱾ ᱚᱱᱠᱟᱜᱮ ᱢᱚᱡᱽ ᱛᱮ ᱯᱟᱲᱦᱟᱜ ᱛᱟᱵᱚᱱ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱦᱟᱛᱟᱲ ᱮᱫᱟ᱾ ᱟᱨᱚ ᱯᱚᱨᱚᱵᱚᱨᱛᱤ ᱠᱷᱮᱛᱨᱮ ᱮᱴᱟᱜ ᱠᱩᱠᱞᱤ ᱥᱟᱠᱟᱢ ᱟᱛᱮ ᱟᱯᱮ ᱠᱚ ᱥᱟᱢᱟᱝ ᱨᱤᱧ ᱟᱹᱜᱩᱭᱟ᱾ ᱢᱟ ᱮᱱᱠᱷᱟᱱ ᱱᱚᱰᱮ ᱜᱤᱧ ᱢᱩᱪᱟᱹᱫ ᱦᱟᱛᱟᱲ ᱮᱫᱟ᱾